ᱧᱮᱞ ᱦᱚᱪᱚ ᱵᱟᱹᱧ ᱧᱮᱞ ᱧᱮᱞ᱾ ᱫᱩᱲᱩᱵ ᱢᱮ ᱞᱟᱦᱟᱨᱮ ᱚᱸᱰᱮ᱾ ᱫᱩᱲᱩᱵ ᱢᱮ᱾ ᱚᱠᱟᱨᱮᱢ ᱫᱩᱲᱩᱵ ᱮᱭᱟ? ᱢᱟᱥᱮ ᱤᱧ ᱫᱚ ᱧᱮᱞ ᱢᱮ᱾ ᱦᱮᱸ ᱱᱟ? ᱦᱮᱸ ᱱᱟ ᱥᱮ? ᱵᱟᱝ ᱦᱮᱡ ᱠᱟᱱᱟ? ᱦᱮᱸ᱾ बढ़िया चलता है जी। ᱱᱚᱰᱮ ᱠᱷᱚᱡ ᱡᱩᱢ ᱦᱚᱸ ᱡᱩᱢ᱾ ᱡᱚᱛᱚ ᱤᱭᱟᱹ᱾ ᱟᱹᱰᱤ ऐसे के बाद, काफी वर्षों के बाद ये ग्राउंड में ᱧᱮᱞ ᱠᱟᱱᱟ, ᱡᱟᱹᱨᱥᱤ ᱱᱟᱢᱵᱟᱨ ᱞᱮᱠᱤᱱ ᱡᱮᱭᱥᱮ ᱜᱮ ᱨᱳᱞ ᱞᱟᱜᱟᱣᱟ, ᱡᱮᱭᱥᱮ ᱟᱹᱰᱤ ᱢᱚᱡᱽ ᱦᱤᱡᱩᱜ ᱠᱟᱱ ᱥᱟᱹᱨᱤ ᱨᱮᱭᱟᱜ ᱜᱮ ᱪᱚ᱾ ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱤᱧ ᱦᱚᱸ ᱤᱭᱟᱹ ᱠᱟᱛᱮ, ᱦᱳᱭ᱾ ᱢᱤᱫᱴᱮᱱ ᱫᱮᱱ ᱟᱢᱟᱜ ᱤᱧ ᱥᱟᱵ ᱠᱟᱛᱟ ᱚᱱᱟ ᱤᱧᱟᱹᱜ ᱤᱭᱟᱹ ᱠᱟᱛᱮ, ᱦᱳᱭ᱾ ᱫᱩᱲᱩᱵ ᱠᱟᱹᱱᱟᱹᱧ ᱤᱧ ᱞᱟᱦᱟ ᱨᱮ, ᱦᱳᱭ᱾ ᱩᱢᱩᱞ ᱛᱟᱞᱟᱝ ᱢᱮ᱾ ᱥᱤᱛᱩᱝ ᱟᱴᱠᱟᱨᱚᱜ ᱡᱟᱹᱨᱩᱲ ᱠᱟᱱᱟ, ᱢᱮᱱᱠᱷᱟᱱ ᱥᱤᱛᱩᱝ ᱨᱮᱦᱚᱸ ᱛᱟᱵᱟᱨ ᱡᱤᱣᱤ ᱢᱟᱥᱟᱠᱠᱟᱛ ᱠᱟᱛᱮ ᱱᱚᱣᱟ ᱢᱩᱠᱟᱵᱞᱟ ᱡᱤᱛᱠᱟᱹᱨ ᱞᱟᱹᱜᱤᱫ ᱛᱮ ᱠᱟᱹᱴᱤᱡ ᱠᱟᱹᱴᱤᱡ ᱡᱟᱹᱨᱥᱤ ᱱᱟᱢᱵᱟᱨ 4 ᱥᱮ ᱡᱟᱣ ᱡᱟᱣ ᱞᱟᱹᱜᱤᱫ ᱵᱟᱫ ᱵᱟᱫ ᱴᱟᱢᱟᱴᱟᱨ ᱯᱟᱥ, ᱡᱟᱹᱨᱥᱤ ᱱᱟᱢᱵᱟᱨ 5 ᱠᱚ ᱪᱟᱞᱟᱣ ᱦᱩᱭ ᱞᱮᱱᱟ, ᱡᱟᱦᱟᱸ ᱫᱚ ᱢᱟᱯ ᱞᱟᱹᱜᱤᱫ ᱛᱮ 12 ᱨᱟᱱ ᱮ ᱞᱟᱜᱟᱣ ᱮᱫᱟ, ᱢᱮᱱᱠᱷᱟᱱ ᱚᱱᱟ ᱠᱚ ᱞᱟᱦᱟ ᱨᱮ ᱵᱞᱮᱠ ᱠᱤᱞᱟᱨ ᱨᱟᱱ ᱮ ᱞᱟᱜᱟᱣ ᱠᱟᱛᱮ ᱵᱚᱞ ᱮ ᱦᱟᱛᱟᱣ ᱠᱮᱫᱟ᱾ ᱵᱞᱮᱠ ᱠᱤᱞᱟᱨ, ᱡᱟᱹᱨᱥᱤ ᱱᱟᱢᱵᱟᱨ 10, ᱫᱷᱤᱨᱮ ᱫᱷᱤᱨᱮ ᱥᱟᱦᱤ ᱴᱟᱢᱟᱴᱟᱨ ᱯᱟᱥ ᱥᱮ ᱡᱤ ᱦᱟᱸ, ᱵᱚᱞ ᱦᱮᱡ ᱞᱮᱱ ᱜᱮᱭᱟ, ᱢᱮᱱᱠᱷᱟᱱ ᱢᱤᱫᱴᱮᱱ ᱱᱚᱢᱮᱱ ᱠᱷᱤᱞᱟᱲᱤ ᱵᱚᱞ ᱴᱚᱥ ᱠᱟᱛᱮ ᱞᱟᱦᱟ ᱥᱮᱫ ᱩᱰᱩᱠ ᱨᱮᱱᱟᱜ ᱠᱩᱨᱩᱢᱩᱴᱩ ᱨᱮ ᱚᱸᱰᱮ ᱵᱚᱞ ᱠᱚ ᱨᱤᱡᱮᱠᱴ ᱠᱮᱫᱮᱭᱟ, ᱡᱤᱥ ᱠᱟᱨᱚᱱ ᱛᱮ ᱩᱱᱤ ᱠᱚ ᱨᱳᱠᱟᱣ ᱠᱮᱫᱮᱭᱟ᱾ ᱚᱢᱤᱛ ᱥᱟᱦ ᱣᱤᱥᱤᱞ ᱱᱚᱰᱮ ᱵᱟᱡᱟᱣ ᱮᱱᱟ, ᱡᱮᱭᱥᱮ ᱠᱤ ᱣᱤᱥᱤᱞ ᱵᱟᱡᱟᱣ ᱨᱮᱱᱟᱜ ᱛᱮᱭᱟᱨᱤ ᱠᱚ ᱦᱩᱭ ᱞᱮᱱᱟ᱾ ᱜᱳᱞᱰᱮᱱ ᱚᱯᱚᱨᱪᱩᱱᱤᱴᱤ ᱦᱩᱭ ᱫᱟᱲᱮ ᱠᱚᱜᱼᱟ ᱞᱟᱜᱟᱛᱟᱨ᱾ चलिए, ऑन फील्ड रेफरी अमीन का है और अमीन ने थोड़े मिस्टेक का ᱵᱟᱱᱟᱨ ᱜᱮ ᱯᱟᱠᱩᱲ ᱡᱤᱞᱟ ᱠᱷᱚᱱ ᱠᱤᱱ ᱨᱮᱯᱷᱟᱨᱤ ᱟᱵᱚ ᱱᱚᱣᱟ ᱜᱳᱰᱰᱟ ᱡᱤᱞᱟ ᱨᱮᱱᱟᱜ ᱮᱛᱤᱦᱟᱥᱤᱠ ᱰᱟᱹᱦᱤ ᱨᱮᱠᱤᱱ ᱥᱮᱴᱮᱨ ᱠᱟᱱᱟ᱾ ᱢᱮᱪ ᱨᱮᱯᱷᱟᱨᱤ, ᱚᱱ ᱯᱷᱤᱞᱰ ᱨᱮᱯᱷᱟᱨᱤ ᱟᱢᱤᱱ ᱢᱮᱱᱟᱭᱟ, ᱡᱟᱦᱟᱸ ᱠᱤ ᱟᱥᱤᱥᱴ ᱫᱟᱭ ᱯᱩᱨᱩᱵ ᱱᱟᱠᱷᱟ ᱠᱷᱚᱱ ᱟᱢᱤᱱ ᱟᱨ ᱯᱚᱥᱪᱤᱢ ᱱᱟᱠᱷᱟ ᱠᱷᱚᱱ ᱫᱤᱞᱤᱯ ᱴᱷᱟᱠᱩᱨ ᱜᱚᱢᱠᱮ᱾ ᱯᱷᱤᱞᱦᱟᱞ ᱟᱹᱰᱤ ᱥᱟᱯᱷ ᱥᱩᱛᱨᱟ ᱠᱷᱮᱞ ᱪᱟᱞᱟᱜ ᱠᱟᱱᱟ, ᱵᱟᱱᱟᱨ ᱯᱟᱦᱴᱟ ᱠᱷᱚᱱ ᱜᱮ ᱦᱟᱢᱞᱟ ᱦᱩᱭ ᱠᱟᱱᱟ᱾ ᱯᱷᱟᱥᱴ ᱮᱴᱮᱠ, ᱢᱮᱱᱠᱷᱟᱱ ᱱᱚᱣᱟ ᱮᱴᱮᱠ ᱨᱮ ᱛᱷᱚᱲᱟ ᱜᱟᱱ ᱯᱞᱮᱭᱟᱨ ᱦᱤᱡᱩᱜ ᱫᱚᱨᱠᱟᱨ ᱠᱟᱱᱟ᱾ ᱟᱨ ᱤᱧ ᱫᱚ ᱟᱹᱰᱤ ᱵᱟᱨ ᱵᱟᱨ ᱤᱧ ᱴᱷᱤᱠᱟᱹ ᱮᱫᱟ ᱱᱚᱣᱟ ᱢᱩᱠᱟᱵᱞᱟ ᱞᱟᱹᱜᱤᱫ ᱛᱮ ᱠᱤ ᱪᱟᱦᱮ ᱟᱢ ᱵᱞᱮᱠ ᱠᱤᱞᱟᱨ ᱠᱟᱱᱟᱢ, ᱪᱟᱦᱮ ᱟᱢ KCP ᱦᱟᱛᱟᱣ ᱠᱚ ᱢᱮᱡᱵᱟᱱ ᱠᱟᱱᱟᱢ, ᱟᱢ ᱴᱷᱮᱱ ᱡᱟᱹᱨᱩᱲ ᱦᱳᱢ ᱜᱨᱟᱣᱩᱱᱰ ᱨᱮᱱᱟᱜ ᱮᱰᱵᱷᱟᱱᱴᱮᱡᱽ ᱛᱟᱦᱮᱱᱟ᱾ ᱢᱮᱱᱠᱷᱟᱱ ᱵᱞᱮᱠ ᱠᱤᱞᱟᱨ ᱱᱚᱣᱟ ᱢᱩᱠᱟᱵᱞᱟ ᱨᱮ ᱮᱠᱫᱚᱢ ᱵᱟᱫᱞᱟᱣ ᱨᱩᱯ ᱨᱮ ᱧᱮᱞ ᱠᱟᱱᱟ᱾ ᱩᱱ ᱢᱩᱦᱩᱨᱛ ᱵᱟᱹᱭ ᱵᱟᱹᱭ ᱛᱮ ᱛᱷᱚᱲᱟ ᱜᱟᱱ ᱠᱚ ᱪᱟᱞᱟᱜ ᱠᱟᱱᱟ, ᱛᱷᱚᱲᱟ ᱜᱟᱱ ᱠᱚ ᱡᱚᱞᱵᱟᱭᱩ ᱫᱟ, ᱡᱤᱥ ᱠᱟᱨᱚᱱ ᱥᱮ ᱯᱟᱥ ᱥᱮ ᱛᱷᱚᱲᱟ ᱜᱟᱱ ᱨᱤᱡᱟᱞᱴ ᱠᱚ ᱵᱟᱲᱦᱟᱣ ᱠᱟᱱᱟ᱾ ᱪᱚᱞᱤᱭᱮ, ᱱᱚᱣᱟ ᱢᱮᱪ ᱠᱮ ᱞᱤᱭᱮ ᱛᱚ ᱤᱧ ᱥᱟᱶ ᱱᱚᱣᱟ ᱠᱚᱢᱮᱱᱴᱨᱤ ᱵᱩᱛᱷ ᱨᱮ ᱵᱟᱹᱵᱩᱰᱤ ᱴᱩᱰᱩ ᱜᱮ ᱢᱮᱱᱟᱭᱟ ᱟᱨ ᱟᱞᱮ ᱥᱮ ᱟᱞᱮ ᱠᱚ ᱵᱟᱹᱵᱩᱰᱤ ᱠᱚ ᱦᱤᱡᱩᱜ ᱠᱟᱱᱟ᱾ ᱱᱚᱣᱟ ᱢᱮᱪ ᱨᱮᱱᱟᱜ ᱯᱷᱚᱞ ᱨᱮᱱᱟᱜ ᱠᱷᱚᱵᱚᱨ ᱠᱚ ᱥᱚᱫᱚᱨ ᱨᱮᱱᱟᱜ ᱦᱩᱭ ᱞᱟᱹᱜᱤᱫ ᱛᱮ ᱟᱭᱮ ᱤᱧ ᱨᱮᱱ ᱥᱟᱛᱷᱤ ᱠᱚᱢᱮᱱᱴᱮᱴᱚᱨ ᱵᱟᱹᱵᱩᱰᱤ ᱴᱩᱰᱩ ᱡᱤ᱾ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ᱾ ᱞᱟᱦᱟ ᱥᱮᱫ ᱞᱟᱹᱭ ᱟᱸᱡᱚᱢ ᱞᱟᱹᱜᱤᱫ ᱢᱟᱭᱠᱨᱳᱯᱷᱳᱱ ᱨᱮ ᱱᱮᱛᱟ ᱠᱚ ᱮᱢ ᱞᱟᱹᱜᱤᱫ ᱟᱯᱠᱟ ᱛᱟᱦᱮ ᱫᱤᱞ ᱥᱮ ᱥᱩᱠᱨᱤᱭᱟ ᱟᱫᱟ ᱠᱟᱨᱛᱟ ᱦᱩᱸ᱾ ᱟᱨ ᱵᱟᱲᱟᱭ ᱦᱚᱪᱚᱭᱮᱫ ᱞᱟᱹᱭ, ᱯᱨᱚᱛᱮᱠ ᱵᱚᱨᱥ ᱠᱤ ᱵᱟᱛ ᱦᱤ ᱱᱚᱣᱟ ᱥᱟᱞ ᱦᱚᱸ ᱱᱚᱣᱟ KCC Ratanpur ᱦᱟᱴ ᱢᱚᱭᱫᱟᱱ ᱨᱮ ᱵᱟᱨ ᱫᱤᱱ ᱨᱮᱱᱟᱜ ᱯᱷᱩᱴᱵᱚᱞ ᱦᱮᱯᱨᱟᱣ ᱨᱮᱱᱟᱜ ᱟᱜᱟᱢ ᱫᱤᱱ ᱦᱩᱭ ᱠᱟᱱᱟ᱾ ᱥᱟᱱᱟᱢ ᱫᱚᱨᱥᱚᱠ ᱟᱨ ᱢᱤᱫ ᱫᱷᱟᱣ ᱱᱚᱣᱟ KCC Ratanpur ᱛᱚᱨᱚᱯ ᱥᱮ ᱦᱟᱨᱫᱤᱠ ᱦᱟᱨᱫᱤᱠ ᱥᱣᱟᱜᱚᱛ᱾ Welcome ᱞᱮ ᱥᱟᱨᱦᱟᱣ ᱪᱮᱫ ᱟᱯᱮ ᱟᱯᱮ ᱱᱚᱣᱟ ᱢᱮᱪ ᱧᱮᱞ ᱞᱟᱹᱜᱤᱫ ᱥᱟᱶ ᱥᱟᱶ ᱟᱢᱟᱜ ᱟᱹᱰᱤ ᱨᱟᱸᱜᱟᱣ ᱟᱹᱪᱩᱨᱚᱜ ᱠᱟᱱ ᱛᱟᱢᱟ᱾ ᱟᱢᱟᱜ ᱟᱹᱰᱤ ᱨᱟᱸᱜᱟᱣ ᱟᱹᱪᱩᱨᱚᱜ ᱠᱟᱱ ᱛᱟᱢᱟ᱾ लेकिन लंबा था, ऐसा ही लेकिन